ᱵᱟᱝ, 10 ᱞᱟᱠᱷ ᱫᱚ ᱠᱮᱥ ᱛᱮ ᱦᱟᱛᱟᱣ ᱦᱩᱭ ᱠᱟᱱᱟ᱾ ᱦᱮᱸ, ᱦᱮᱸ, ᱚᱱᱟᱴᱟᱜ ᱜᱮ᱾ ᱦᱳᱭ, ᱟᱨ 60 ᱞᱟᱠᱷ ᱫᱚ ᱪᱮᱠ ᱠᱟᱱᱟ᱾ ᱦᱮᱸ, 60 ᱞᱟᱠᱷ ᱫᱚ ᱪᱮᱠ ᱠᱟᱱᱟ, 60 ᱞᱟᱠᱷ᱾ ᱟᱪᱪᱷᱟ, ᱟᱪᱪᱷᱟ᱾ ᱴᱳᱴᱟᱞ ᱢᱟᱱᱮ 70 ᱞᱟᱠᱷ, ᱟᱪᱪᱷᱟ᱾ ᱱᱚᱣᱟ ᱫᱚ ᱦᱩᱭᱩᱜ ᱠᱟᱱᱟ ᱱᱩᱠᱩ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱡᱟᱦᱟᱸᱭ ᱠᱟᱹᱢᱤᱭᱟᱹ ᱠᱚ, ᱥᱮ ᱚᱸᱰᱮ ᱠᱚ ᱟᱹᱫᱤᱵᱟᱹᱥᱤ ᱡᱟᱦᱟᱸ ᱪᱟ ᱵᱟᱜᱟᱱ ᱨᱮ ᱢᱮᱱᱟᱜ ᱠᱚ, ᱱᱩᱠᱩ ᱦᱚᱲ ᱪᱮᱛᱟᱱ ᱟᱯᱮ ᱡᱩᱫᱤ ᱫᱟᱞ ᱛᱚᱞ ᱯᱮ ᱮᱦᱚᱵ ᱨᱮᱦᱚᱸ, ᱟᱞᱮ ᱫᱚ ᱚᱸᱰᱮ ᱡᱟᱦᱟᱸ ᱵᱮᱱᱟᱨ, ᱟᱞᱮᱭᱟᱜ ᱵᱮᱱᱟᱨ ᱥᱟᱢᱟᱝ ᱠᱟᱛᱮ ᱩᱱᱠᱩ ᱦᱚᱲ ᱠᱚ ᱵᱟᱧᱪᱟᱣ ᱟᱠᱟᱱᱟ, ᱟᱥᱨᱚᱭ ᱠᱚ ᱦᱟᱛ ᱟᱠᱟᱫ᱾ ᱱᱤᱛᱚᱜ ᱫᱚ ᱚᱸᱰᱮ ᱠᱷᱚᱱ ᱟᱞᱮᱭᱟᱜ ᱵᱮᱱᱟᱨ ᱞᱮ ᱚᱪᱚᱜᱟ᱾ ᱟᱨ ᱚᱪᱚᱜ ᱠᱟᱛᱮ ᱟᱯᱮ ᱯᱮ ᱫᱟᱞ ᱠᱚᱣᱟ ᱥᱮ ᱯᱮ ᱛᱚᱞ ᱠᱚᱣᱟ ᱥᱮ ᱯᱮ ᱪᱮᱫ ᱞᱮᱠᱟ ᱠᱚᱣᱟ, ᱚᱱᱟ ᱪᱮᱛᱟᱱ ᱛᱮ ᱟᱞᱮ ᱫᱚ ᱟᱨ ᱟᱱᱫᱳᱞᱚᱱ ᱵᱟᱞᱮ ᱟᱹᱜᱩᱭᱟ᱾ ᱟᱹᱞᱤᱧ ᱫᱩᱨᱜᱟ ᱢᱩᱨᱢᱩ ᱜᱚᱢᱠᱮ ᱵᱤᱱ ᱞᱟᱹᱭᱫᱟ? ᱦᱳᱭ, ᱦᱳᱭ᱾ ᱜᱚᱢᱠᱮ, ᱟᱹᱞᱤᱧ ᱦᱚᱸ ᱤᱭᱩᱴᱩᱵᱽ ᱨᱮ ᱡᱟᱦᱟᱸ ᱫᱤᱱᱟᱹᱢ ᱠᱷᱚᱵᱚᱨ ᱤᱭᱩᱴᱩᱵᱽ ᱪᱮᱱᱮᱞ ᱦᱮᱱᱟᱜᱼᱟ, ᱚᱸᱰᱮ ᱠᱷᱚᱱᱟᱜ ᱞᱤᱧ ᱞᱟᱹᱭ ᱫᱟᱞᱤᱧ᱾ ᱟᱪᱪᱷᱟ᱾ ᱦᱳᱭ, ᱟᱫᱚ ᱜᱚᱢᱠᱮ, ᱞᱟᱹᱭᱮᱫ ᱛᱟᱦᱮᱸ ᱞᱤᱧ, ᱱᱚᱜᱼᱚᱭ, ᱟᱹᱵᱤᱱ ᱠᱤ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱵᱤᱱ ᱛᱟᱦᱮᱸ ᱠᱟᱱᱟ? ᱦᱳᱭ, ᱟᱫᱚ ᱜᱚᱢᱠᱮ, ᱢᱟᱱᱮ, ᱡᱟᱦᱟᱸ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱᱟᱜ ᱡᱟᱦᱟᱸ ᱢᱤᱫᱴᱟᱝ ᱯᱮᱡᱽ ᱨᱮ, ᱟᱫᱚ ᱱᱚᱣᱟ ᱯᱮᱡᱽ ᱨᱮ ᱟᱯᱮ ᱠᱚᱣᱟᱜ ᱧᱩᱛᱩᱢ ᱠᱚ ᱚᱞ ᱠᱟᱛᱮ ᱠᱚ ᱟᱲᱟᱜ ᱟᱠᱟᱫᱟ᱾ ᱟᱫᱚ ᱚᱱᱟ ᱞᱮᱠᱟᱛᱮ ᱠᱟᱹᱴᱤᱡ ᱵᱟᱲᱟᱭ ᱥᱟᱱᱟᱭᱮᱫ ᱠᱟᱱ ᱛᱟᱦᱮᱸᱫ ᱡᱮ ᱚᱱᱟ ᱡᱟᱦᱟᱸ ᱯᱮᱡᱽ ᱨᱮ ᱟᱵᱮᱱ ᱱᱤᱥᱪᱚᱭ ᱟᱵᱤᱱ ᱵᱤᱱ ᱧᱮᱞ ᱟᱠᱟᱫ ᱜᱮᱭᱟ, ᱚᱱᱟ ᱨᱮ ᱡᱟᱦᱟᱸ ᱞᱮᱠᱟ ᱯᱟᱞᱮᱱ ᱟᱹᱵᱤᱱ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱᱟᱜ, ᱢᱟᱱᱮ, ᱱᱤᱛᱤ, ᱨᱚᱱᱚᱱᱤᱛᱤ, ᱚᱱᱩᱥᱟᱥᱚᱱ, ᱢᱟᱨᱜᱚᱫᱚᱨᱥᱚᱱ, ᱱᱚᱣᱟ ᱠᱚ ᱵᱟᱹᱵᱤᱱ ᱢᱟᱱᱟᱣ ᱮᱫᱟ, ᱚᱱᱟ ᱞᱮᱠᱟᱛᱮ ᱚᱱᱟ ᱠᱷᱚᱱᱟᱜ ᱡᱮ ᱟᱹᱵᱤᱱ ᱚᱱᱟ ᱨᱮ ᱵᱟᱠᱚ ᱠᱟᱹᱢᱤ ᱦᱚᱪᱚ ᱟᱵᱤᱱ, ᱱᱚᱜᱼᱚ ᱱᱤᱝᱠᱟᱹ ᱢᱤᱫᱴᱟᱝ ᱤᱭᱟᱹ ᱠᱚ ᱟᱲᱟᱜ ᱟᱠᱟᱫᱟ ᱠᱚ, ᱯᱳᱥᱴᱟᱨ ᱠᱚ ᱟᱲᱟᱜ ᱟᱠᱟᱫᱟ, ᱢᱟᱱᱮ ᱤᱭᱟᱹ ᱯᱮᱰ ᱨᱮᱠᱚ ᱚᱞ ᱟᱠᱟᱫᱟ ᱠᱚ᱾ ᱱᱚᱣᱟ ᱡᱟᱦᱟᱸ ᱠᱚ ᱞᱟᱹᱭ ᱦᱚᱪᱚ ᱟᱠᱟᱫᱟ ᱚᱱᱟ ᱤᱭᱟᱹ ᱨᱮ, ᱯᱮᱰ ᱨᱮ, ᱱᱚᱣᱟ ᱠᱚ ᱛᱤᱱᱟᱹᱜ ᱴᱟ ᱥᱟᱹᱨᱤᱭᱟ, ᱚᱱᱟ ᱠᱟᱹᱴᱤᱡ ᱵᱟᱲᱟᱭ ᱥᱟᱱᱟᱭᱮᱫ ᱞᱤᱧ ᱛᱟᱦᱮᱸᱫ᱾ ᱟᱪᱪᱷᱟ, ᱱᱚᱰᱮ ᱡᱟᱦᱟᱸ ᱜᱷᱚᱴᱚᱱᱟ ᱠᱟᱱᱟ ᱦᱟᱸᱜ, ᱚᱱᱟ ᱫᱚ ᱩᱛᱛᱚᱨ ᱫᱤᱱᱟᱡᱽᱯᱩᱨ ᱨᱮᱱᱟᱜ ᱢᱤᱫ ᱪᱚᱯᱲᱟ ᱵᱞᱚᱠ ᱨᱮᱱᱟᱜ ᱪᱟ ᱵᱟᱜᱟᱱ ᱤᱫᱤ ᱠᱟᱛᱮ ᱢᱤᱫᱴᱟᱝ ᱥᱚᱢᱚᱥᱥᱟ ᱪᱟᱞᱟᱜ ᱠᱟᱱ ᱛᱟᱦᱮᱱᱟ᱾ ᱚᱱᱟ ᱥᱚᱢᱚᱥᱥᱟ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱜᱚᱲᱚᱭ ᱛᱟᱦᱮᱸ ᱠᱟᱱᱟ ᱩᱱᱠᱩ ᱦᱚᱲ ᱯᱟᱥᱮ ᱨᱮ᱾ ᱟᱪᱪᱷᱟ᱾ ᱚᱱᱟ ᱪᱟ ᱵᱟᱜᱟᱱ ᱨᱮᱱᱟᱜ ᱟᱱᱫᱳᱞᱚᱱ ᱟᱹᱫᱤᱵᱟᱹᱥᱤ ᱥᱮᱸᱜᱮᱞ ᱚᱵᱷᱤᱡᱟᱱ ᱛᱮ ᱞᱟᱜᱟ ᱤᱫᱤ ᱦᱩᱭ ᱠᱟᱱᱟ ᱥᱮ ᱠᱚᱨᱟᱣ ᱪᱟᱞᱟᱜ ᱠᱟᱱ ᱛᱟᱦᱮᱱᱟ᱾ ᱟᱫᱚ ᱪᱟᱞᱟᱣᱮᱱ ᱠᱳᱞᱠᱟᱛᱟ ᱨᱮᱱᱟᱜ ᱡᱟᱦᱟᱸ 30 ᱛᱟᱹᱨᱤᱠᱷ ᱨᱮᱱᱟᱜ ᱯᱨᱳᱜᱨᱟᱢ ᱛᱟᱦᱮᱸ ᱠᱟᱱᱟ, ᱦᱳᱭ, ᱦᱳᱭ, ᱦᱳᱭ᱾ ᱚᱱᱟ ᱯᱨᱳᱜᱨᱟᱢ ᱯᱚᱨ ᱟᱞᱮᱭᱟᱜ ᱠᱟᱛᱷᱟ ᱛᱟᱦᱮᱸ ᱠᱟᱱᱟ ᱡᱮ 2-3 ᱛᱟᱹᱨᱤᱠᱷ ᱵᱷᱤᱛᱤᱨ ᱨᱮ ᱢᱤᱫᱴᱟᱝ ᱜᱟᱞᱢᱟᱨᱟᱣ ᱵᱚᱱ ᱫᱩᱲᱩᱵᱟ, ᱚᱸᱰᱮ ᱤᱫᱤ ᱠᱟᱛᱮ ᱢᱤᱫᱴᱟᱝ ᱥᱚᱢᱚᱥᱥᱟ ᱵᱚᱱ ᱥᱚᱢᱟᱫᱷᱟᱱᱟ᱾ ᱟᱪᱪᱷᱟ᱾ ᱟᱫᱚ ᱚᱱᱟ ᱞᱮᱠᱟᱛᱮ ᱪᱟᱞᱟᱣᱮᱱ ᱢᱟᱥ ᱨᱮᱱᱟᱜ, ᱛᱤᱦᱤᱧ ᱦᱟᱸᱜ ᱱᱤᱭᱟᱹ ᱢᱟ 6 ᱛᱟᱹᱨᱤᱠᱷ ᱠᱟᱱᱟ, ᱪᱟᱞᱟᱣᱮᱱ ᱢᱟᱥ ᱨᱮᱱᱟᱜ 4 ᱛᱟᱹᱨᱤᱠᱷ ᱦᱟᱸᱜ ᱟᱫᱚ ᱢᱤᱫᱴᱟᱝ ᱢᱤᱴᱤᱝ ᱞᱮ ᱫᱩᱲᱩᱵ ᱱᱟᱞᱮ᱾ ᱟᱪᱪᱷᱟ᱾ ᱚᱱᱟ ᱢᱤᱴᱤᱝ ᱨᱮ ᱱᱚᱣᱟ ᱥᱚᱢᱟᱫᱷᱟᱱ ᱦᱩᱭᱱᱟ ᱡᱮ ᱡᱳᱱᱟᱞ ᱯᱟᱦᱴᱟ ᱥᱮᱫ ᱠᱷᱚᱱ ᱥᱮ ᱨᱟᱡᱽᱡᱚ ᱯᱟᱦᱴᱟ ᱥᱮᱫ ᱠᱷᱚᱱ ᱱᱤᱨᱫᱮᱥ ᱠᱚ ᱮᱢ ᱠᱮᱫᱟ ᱛᱤᱦᱤᱧ ᱜᱮ ᱢᱩᱪᱟᱹᱫ ᱫᱩᱲᱩᱵ, ᱦᱳᱭ ᱭᱮᱥ ᱵᱟᱠᱷᱟᱡ ᱱᱳ᱾ ᱦᱳᱭ ᱵᱚᱱ ᱥᱚᱢᱟᱫᱷᱟᱱᱟ ᱟᱨ ᱵᱟᱝᱠᱷᱟᱡ ᱚᱱᱟ ᱠᱟᱹᱢᱤ ᱵᱚᱱ ᱟᱲᱟᱜ ᱜᱤᱰᱤ ᱠᱟᱜᱼᱟ, ᱱᱚᱝᱠᱟ᱾ ᱟᱫᱚ ᱱᱩᱠᱩ ᱫᱚ ᱡᱳᱱᱟᱞ ᱠᱚᱢᱤᱴᱤ ᱟᱨ ᱨᱟᱡᱽᱡᱚ ᱠᱚᱢᱤᱴᱤᱭᱟᱜ ᱥᱤᱫᱽᱫᱷᱟᱱᱛᱚ᱾ ᱟᱫᱚ ᱚᱱᱟ 4 ᱛᱟᱹᱨᱤᱠᱷ ᱜᱮ ᱦᱚᱭᱛᱳ ᱜᱟᱞᱢᱟᱨᱟᱣ ᱞᱮ ᱫᱩᱲᱩᱵ ᱟᱠᱟᱱᱟ᱾ ᱟᱫᱚ ᱱᱩᱠᱩ ᱦᱟᱸᱜ ᱢᱤᱫᱴᱟᱝ ᱚᱱᱟ ᱤᱫᱤ ᱠᱟᱛᱮ ᱢᱤᱫᱴᱟᱝ ᱥᱚᱢᱟᱫᱷᱟᱱ ᱨᱮ ᱱᱚᱣᱟ ᱠᱚ ᱴᱟᱱᱟᱣ ᱟᱹᱜᱩ ᱠᱮᱫᱟ ᱡᱮ ᱩᱱᱠᱩ 15 ᱮᱠᱚᱨ ᱮᱢᱚᱜ ᱠᱚ ᱢᱮᱱᱮᱫ ᱠᱟᱱᱟ, 10 ᱮᱠᱚᱨ ᱫᱚ ᱚᱸᱰᱮᱱ ᱠᱚ ᱦᱚᱲ ᱡᱟᱦᱟᱸᱭ ᱦᱟᱸᱜ ᱠᱚ ᱚᱲᱟᱜ ᱟᱠᱟᱫ ᱠᱚ ᱩᱱᱠᱩ ᱞᱟᱹᱜᱤᱫ, ᱟᱨ 5 ᱮᱠᱚᱨ ᱫᱚ ᱠᱚᱢᱤᱴᱤ ᱞᱟᱹᱜᱤᱫ, ᱡᱳᱱᱟᱞ ᱠᱚᱢᱤᱴᱤ, ᱨᱟᱡᱽᱡᱚ ᱠᱚᱢᱤᱴᱤ, ᱱᱩᱠᱩ ᱵᱟᱠᱷᱨᱟ᱾ ᱛᱚ ᱟᱞᱮ ᱞᱮ ᱢᱮᱱ ᱠᱮᱫᱟ ᱱᱚᱣᱟ ᱜᱮ, ᱡᱮᱞᱟ ᱯᱟᱦᱴᱟ ᱥᱮᱫ ᱠᱷᱚᱱ ᱢᱮᱱ ᱦᱩᱭᱱᱟ, ᱴᱷᱤᱠ ᱜᱮᱭᱟ, ᱡᱟᱦᱟᱸ ᱯᱮ ᱥᱤᱫᱽᱫᱷᱟᱱᱛᱚ ᱦᱮᱡ ᱠᱟᱱ ᱛᱟᱵᱚᱱᱟ ᱚᱱᱟ ᱫᱚ ᱴᱷᱤᱠ ᱜᱮᱭᱟ, ᱟᱞᱮ ᱞᱮ ᱢᱟᱱᱟᱣᱟ, ᱢᱮᱱᱠᱷᱟᱱ ᱱᱚᱜᱼᱚᱭ ᱦᱟᱸᱜ ᱥᱟᱢᱱᱮ ᱵᱷᱳᱴ ᱢᱮᱱᱟᱜᱼᱟ, ᱵᱷᱳᱴ ᱞᱟᱦᱟᱨᱮ ᱱᱚᱣᱟ ᱜᱟᱞᱢᱟᱨᱟᱣ ᱫᱚ ᱪᱮᱫᱟᱜ? ᱟᱵᱚ ᱫᱚ ᱛᱷᱤᱨ ᱛᱷᱟᱨ ᱱᱤᱛᱚᱜ ᱢᱮᱱᱟᱜ ᱦᱟᱛᱟᱲ ᱵᱚᱱᱟ, ᱟᱨ ᱵᱷᱳᱴ ᱨᱮᱢᱟ ᱮᱢᱱᱤ ᱛᱮᱜᱮ ᱩᱛᱛᱮᱡᱤᱛᱚ ᱡᱤᱱᱤᱥ ᱠᱟᱱᱟ ᱦᱟᱸᱜ᱾ ᱦᱳᱭ, ᱦᱳᱭ, ᱦᱳᱭ᱾ ᱵᱷᱳᱴ ᱠᱚ ᱯᱟᱨᱚᱢ ᱞᱮᱱ ᱜᱮ, ᱯᱚᱧᱪᱟᱭᱮᱛ ᱠᱚ ᱜᱚᱴᱷᱚᱱ ᱞᱮᱱ ᱜᱮ, ᱟᱫᱚ ᱜᱟᱞᱢᱟᱨᱟᱣ ᱵᱚᱱ ᱫᱩᱲᱩᱵᱚᱜᱼᱟ᱾ ᱟᱫᱚ ᱱᱚᱣᱟ ᱠᱟᱛᱷᱟ ᱡᱚᱛᱚ ᱟᱞᱮ ᱡᱮᱞᱟ ᱠᱚᱢᱤᱴᱤ ᱮᱵᱚᱝ ᱵᱞᱚᱠ ᱠᱚᱢᱤᱴᱤ ᱡᱚᱛᱚ ᱠᱚ ᱦᱮᱸ ᱥᱟᱹᱨᱤ ᱠᱮᱫᱟ ᱟᱨ ᱟᱠᱚ ᱦᱚᱸᱠᱚ ᱦᱮᱸ ᱠᱮᱫᱟ᱾ ᱟᱪᱪᱷᱟ᱾ ᱟᱫᱚ ᱦᱮᱸ ᱵᱟᱲᱟ ᱠᱟᱛᱮ ᱚᱸᱰᱮ ᱠᱷᱚᱱ ᱢᱤᱴᱤᱝ ᱠᱷᱚᱱ ᱫᱚ ᱩᱰᱩᱠ ᱦᱮᱡ ᱮᱱᱟ, ᱡᱚᱛᱚ ᱠᱚ ᱩᱰᱩᱠ ᱪᱟᱞᱟᱣ ᱮᱱᱟ᱾ ᱴᱷᱤᱠ ᱜᱮᱭᱟ, ᱛᱟᱦᱚᱞᱮ ᱨᱟᱡᱽᱡᱚ ᱠᱚᱢᱤᱴᱤ ᱱᱚᱣᱟ ᱠᱚ ᱢᱮᱱ ᱠᱮᱫᱟ, ᱡᱮᱱᱟᱨᱮᱞ ᱠᱚ, ᱴᱷᱤᱠ ᱜᱮᱭᱟ, ᱛᱟᱦᱚᱞᱮ ᱟᱵᱚ ᱵᱷᱳᱴ ᱠᱚ ᱯᱟᱨᱚᱢ ᱵᱟᱲᱟ ᱞᱮᱱ ᱜᱮ, ᱯᱚᱧᱪᱟᱭᱮᱛ ᱜᱚᱴᱷᱚᱱ ᱞᱮᱱ ᱜᱮ, ᱟᱫᱚ ᱵᱚᱱ ᱫᱩᱲᱩᱵᱚᱜᱼᱟ᱾ ᱟᱫᱚ ᱩᱰᱩᱠ ᱵᱟᱲᱟ ᱠᱟᱛᱮ ᱟᱫᱚ ᱤᱧ ᱫᱚ ᱦᱟᱸᱜ ᱡᱳᱱᱟᱞ ᱠᱚᱢᱤᱴᱤᱭᱟᱜ ᱜᱟᱹᱰᱤ ᱛᱮᱜᱮ ᱚᱲᱟᱜ ᱫᱚ ᱨᱩᱣᱟᱹᱲ ᱦᱩᱭᱩᱜ ᱛᱤᱧᱟᱹ, ᱢᱤᱫ ᱥᱮᱫ ᱜᱮ ᱛᱟᱹᱞᱤᱧᱟ ᱚᱲᱟᱜ ᱫᱚ᱾ ᱟᱪᱪᱷᱟ, ᱟᱪᱪᱷᱟ᱾ ᱟᱹᱞᱤᱧ ᱫᱚ ᱟᱨᱦᱚᱸ ᱞᱤᱧ ᱛᱟᱦᱮᱸᱭᱮᱱᱟ, ᱵᱟᱹᱠᱤ ᱡᱮᱞᱟ ᱟᱹᱞᱤᱧ ᱨᱮᱱ ᱥᱚᱫᱚᱥᱥᱚ ᱠᱚᱫᱚ ᱡᱚᱛᱚ ᱠᱚ ᱩᱰᱩᱠ ᱪᱟᱵᱟᱭᱮᱱᱟ᱾ ᱟᱫᱚ ᱱᱩᱠᱩ ᱫᱚ ᱩᱰᱩᱠ ᱵᱟᱲᱟ ᱠᱟᱛᱮ ᱟᱨᱦᱚᱸ ᱟᱠᱚ ᱛᱟᱞᱟᱨᱮ ᱜᱟᱞᱢᱟᱨᱟᱣ, ᱤᱧ ᱦᱚᱸᱧ ᱛᱟᱦᱮᱸ ᱠᱟᱱ ᱜᱮᱭᱟ᱾ ᱟᱫᱚ ᱜᱟᱞᱢᱟᱨᱟᱣ ᱢᱟ ᱱᱚᱣᱟ ᱢᱟ ᱴᱷᱤᱠ ᱵᱟᱝ ᱦᱩᱭᱩᱜᱚᱜ ᱠᱟᱱᱟ, ᱛᱟᱦᱚᱞᱮ ᱵᱟᱝ ᱦᱩᱭᱩᱜ ᱠᱟᱱ ᱠᱷᱟᱱ ᱫᱚ ᱪᱮᱫ ᱠᱚ ᱪᱤᱠᱟ ᱠᱮᱫᱟ? ᱢᱟᱱᱮ ᱡᱮᱞᱟ ᱠᱚᱫᱚ ᱠᱚ ᱨᱩᱣᱟᱹᱲ ᱟᱠᱟᱱᱟ, ᱢᱮᱱᱠᱷᱟᱱ ᱡᱳᱱᱟᱞ ᱠᱚ ᱟᱨᱦᱚᱸ ᱯᱟᱨᱥᱚᱱᱟᱞ ᱜᱟᱞᱢᱟᱨᱟᱣ ᱛᱟᱦᱮᱸ ᱠᱟᱱᱟ, ᱪᱮᱫ ᱞᱮᱠᱟ? ᱡᱮᱞᱟ ᱠᱚᱢᱤᱴᱤ ᱨᱮᱱ ᱵᱟᱹᱠᱤ ᱥᱚᱫᱚᱥᱥᱚ ᱫᱚᱠᱚ ᱨᱩᱣᱟᱹᱲ ᱮᱱᱟ, ᱟᱨ ᱟᱹᱞᱤᱧ ᱫᱚ ᱦᱟᱸᱜ ᱱᱩᱠᱩ ᱥᱚᱸᱜᱮ ᱜᱮ ᱨᱩᱣᱟᱹᱲᱚᱜ ᱦᱩᱭᱩᱜ ᱛᱟᱹᱞᱤᱧᱟ, ᱪᱮᱫᱟᱜ ᱥᱮ ᱢᱤᱫ ᱥᱮᱫ ᱜᱮ ᱚᱲᱟᱜ ᱛᱟᱞᱮ ᱫᱚ᱾ ᱟᱪᱪᱷᱟ, ᱟᱪᱪᱷᱟ, ᱟᱪᱪᱷᱟ᱾ ᱟᱫᱚ ᱤᱧ ᱫᱚ ᱚᱱᱟᱛᱮ ᱢᱤᱱᱟᱹᱧ ᱜᱮᱭᱟ, ᱟᱨ ᱵᱟᱹᱠᱤ ᱤᱧ ᱨᱮᱱ ᱥᱚᱫᱚᱥᱥᱚ ᱫᱚᱠᱚ ᱩᱰᱩᱠ ᱪᱟᱞᱟᱣ ᱮᱱᱟ᱾ ᱟᱫᱚ ᱱᱚᱰᱮ ᱦᱟᱸᱜ ᱨᱟᱡᱽᱡᱚ ᱠᱚᱢᱤᱴᱤ ᱟᱨ ᱡᱳᱱᱟᱞ ᱠᱚᱢᱤᱴᱤ ᱟᱠᱚ ᱛᱟᱞᱟᱨᱮ ᱜᱟᱞᱢᱟᱨᱟᱣ ᱠᱚ ᱫᱚᱦᱚᱭ ᱠᱟᱱᱟ, ᱱᱚᱣᱟ ᱢᱟ ᱱᱩᱠᱩ ᱢᱟ ᱱᱚᱝᱠᱟ ᱠᱚ ᱢᱮᱱ ᱠᱮᱫᱟ, ᱟᱵᱚ ᱢᱟ ᱛᱤᱦᱤᱧ ᱨᱮ ᱢᱩᱪᱟᱹᱫ ᱵᱚᱱ ᱢᱮᱱ ᱞᱮᱫᱟ, ᱟᱫᱚ ᱱᱚᱣᱟ ᱢᱟ ᱴᱷᱤᱠ ᱵᱟᱝ ᱦᱩᱭ ᱞᱮᱱᱟ᱾ ᱟᱫᱚ ᱟᱠᱚ ᱛᱟᱞᱟᱨᱮ ᱱᱚᱝᱠᱟ ᱠᱚ ᱟᱹᱜᱩ ᱠᱮᱫ ᱠᱷᱟᱱ, ᱛᱟᱦᱚᱞᱮ ᱠᱚ ᱢᱮᱱᱫᱟ, ᱵᱟᱝ, ᱱᱚᱣᱟ ᱴᱷᱤᱠ ᱵᱟᱝ ᱦᱩᱭ ᱞᱮᱱᱟ, ᱟᱵᱚ ᱛᱤᱦᱤᱧ ᱜᱮᱵᱚᱱ ᱥᱚᱢᱟᱫᱷᱟᱱᱟ, ᱭᱮᱥ ᱵᱟ ᱱᱳ, ᱵᱟ ᱥᱟᱦᱮᱵᱽ ᱵᱚᱱ ᱞᱟᱹᱭ ᱟᱭᱟ᱾ ᱟᱫᱚ ᱥᱟᱦᱮᱵᱽ ᱠᱚ ᱞᱟᱹᱭ ᱟᱫᱮᱭᱟ᱾ ᱟᱫᱚ ᱥᱟᱦᱮᱵᱽ ᱫᱚ ᱟᱹᱰᱤ ᱢᱤᱫᱴᱟᱝ ᱵᱤᱵᱷᱨᱟᱱᱛᱤᱠᱚᱨ ᱢᱤᱫᱴᱟᱝ ᱢᱮᱥᱮᱡᱽ ᱠᱚ ᱮᱢᱟᱣᱟᱫᱮᱭᱟ, ᱡᱟᱦᱟᱸ ᱫᱚ ᱚᱸᱰᱮ ᱵᱟᱝ ᱟᱞᱳᱪᱚᱱᱟ ᱟᱠᱟᱱᱟ ᱱᱚᱝᱠᱟᱱᱟᱜ᱾ ᱥᱟᱦᱮᱵᱽ ᱨᱟᱸᱜᱟᱣ ᱦᱚᱪᱚ ᱞᱮᱠᱟ ᱟᱨᱠᱤ᱾ ᱟᱪᱪᱷᱟ, ᱟᱪᱪᱷᱟ᱾ ᱛᱚ ᱚᱱᱠᱟ ᱠᱚ ᱢᱮᱛᱟᱣᱟᱫᱮ ᱠᱷᱟᱡ ᱫᱚ ᱩᱱᱤ ᱫᱚ ᱡᱩᱢ ᱛᱟᱞᱟ ᱛᱮᱜᱮ ᱧᱩᱛᱩᱢ ᱠᱚᱭ ᱰᱤᱠᱞᱟᱨ ᱠᱮᱫᱟ ᱪᱷᱚ ᱡᱚᱱᱟᱜ, ᱡᱮ ᱱᱩᱠᱩ ᱠᱚ ᱱᱚᱰᱮ ᱥᱮᱸᱜᱮᱞ ᱚᱵᱷᱤᱡᱟᱱ ᱨᱮᱱᱟᱜ ᱱᱤᱛᱤ ᱨᱚᱱᱚᱱᱤᱛᱤ ᱵᱟᱠᱚ ᱢᱟᱱᱟᱣ ᱮᱫᱟ, ᱩᱱᱠᱩ ᱫᱚ ᱴᱟᱠᱟ ᱠᱟᱹᱢᱦᱟᱹᱭ ᱥᱮᱫ ᱠᱚ ᱢᱚᱦᱰᱟᱣ ᱠᱟᱱᱟ, ᱟᱫᱚ ᱱᱩᱠᱩ ᱠᱚ 2 ᱫᱤᱱ ᱵᱷᱤᱛᱨᱤ ᱨᱮ ᱥᱚᱠᱚᱡ ᱡᱚᱵᱟᱵ ᱠᱚ ᱮᱢᱚᱜᱚᱜ ᱢᱟ, ᱟᱨ ᱵᱟᱝᱠᱷᱟᱡ ᱠᱚ ᱥᱟᱥᱯᱮᱱᱰᱚᱜ ᱢᱟ᱾ ᱚᱱᱟ ᱟᱯᱮ ᱠᱚᱣᱟᱜ ᱠᱟᱛᱷᱟ? ᱚᱱᱟ ᱫᱚ ᱥᱟᱦᱮᱵᱽ ᱦᱟᱸᱜ ᱱᱤᱨᱫᱮᱥ ᱠᱮᱫᱟ ᱟᱨᱠᱤ᱾ ᱟᱪᱪᱷᱟ, ᱟᱪᱪᱷᱟ᱾ ᱡᱩᱢ ᱢᱤᱴᱤᱝ ᱛᱟᱞᱟᱨᱮ᱾ ᱟᱪᱪᱷᱟ᱾ ᱚᱱᱟ ᱫᱚ ᱡᱳᱱᱟᱞ ᱠᱚᱢᱤᱴᱤ ᱱᱚᱣᱟ ᱫᱚ ᱯᱷᱳᱱ ᱢᱟᱫᱽᱫᱷᱚᱢ ᱛᱮ ᱥᱟᱦᱮᱵᱽ ᱠᱮ ᱵᱟᱰᱟᱭ ᱦᱚᱪᱚ ᱠᱮᱫᱮᱭᱟ ᱟᱨᱠᱤ᱾ ᱟᱪᱪᱷᱟ, ᱟᱪᱪᱷᱟ᱾ ᱟᱫᱚ ᱚᱱᱟ ᱠᱟᱹᱦᱱᱤ ᱫᱚ ᱱᱩᱠᱩ ᱡᱟᱦᱟᱸᱭ ᱠᱚ ᱞᱟᱹᱭ ᱠᱮᱫᱟ, ᱚᱱᱟ ᱮᱠᱪᱩᱭᱟᱞᱤ ᱜᱟᱞᱢᱟᱨᱟᱣ ᱫᱚ ᱚᱱᱟ ᱫᱚ ᱵᱟᱝ ᱦᱩᱭ ᱠᱟᱱᱟ᱾ ᱱᱚᱣᱟ ᱫᱚ ᱯᱷᱚᱞᱥ ᱢᱤᱫᱴᱟᱝ ᱜᱟᱞᱢᱟᱨᱟᱣ ᱩᱱᱤ ᱴᱷᱮᱱ ᱠᱚ ᱦᱩᱭ ᱦᱚᱪᱚ ᱠᱮᱫᱟ ᱟᱨᱠᱤ᱾ ᱚᱱᱟ ᱞᱮᱠᱟᱛᱮ ᱥᱟᱦᱮᱵᱽ ᱫᱚ ᱚᱱᱟᱭ ᱰᱤᱥᱤᱥᱚᱱ ᱠᱮᱫᱟ ᱚᱱᱟ ᱠᱟᱛᱷᱟ ᱪᱮᱛᱟᱱ ᱛᱮ᱾ ᱟᱪᱪᱷᱟ᱾ ᱟᱫᱚ ᱤᱱᱟᱹ ᱯᱚᱨᱮ ᱫᱚ 4 ᱛᱟᱹᱨᱤᱠᱷ ᱜᱮ ᱩᱱᱠᱩ ᱟᱞᱮᱨᱮᱱ ᱡᱮᱞᱟ ᱠᱚᱢᱤᱴᱤ ᱩᱰᱩᱠ ᱵᱟᱲᱟ ᱠᱟᱛᱮ, ᱟᱫᱚ ᱚᱸᱰᱮᱱ ᱠᱚ ᱡᱟᱦᱟᱸᱭ ᱛᱷᱟᱨᱰ ᱯᱟᱨᱴᱤ, ᱡᱟᱦᱟᱸᱭ ᱥᱟᱞᱟᱜ ᱜᱚᱱᱰᱚᱜᱳᱞ ᱪᱟᱞᱟᱜ ᱠᱟᱱᱟ, ᱢᱩᱥᱞᱟᱹ ᱠᱚ, ᱱᱩᱠᱩ ᱦᱚᱸ ᱥᱮᱴᱮᱨ ᱠᱚ ᱛᱟᱦᱮᱸ ᱠᱟᱱᱟ᱾ ᱟᱫᱚ ᱩᱱᱠᱩ ᱥᱟᱞᱟᱜ ᱟᱵᱟᱨ ᱜᱟᱞᱢᱟᱨᱟᱣ ᱦᱩᱭᱱᱟ᱾ ᱟᱪᱪᱷᱟ᱾ ᱟᱫᱚ ᱱᱩᱠᱩ ᱥᱟᱞᱟᱜ ᱜᱟᱞᱢᱟᱨᱟᱣ ᱠᱚᱨᱛᱮ ᱡᱮ ᱱᱚᱣᱟ ᱦᱮᱡ ᱮᱱᱟ ᱡᱮ ᱱᱩᱠᱩ ᱟᱞᱮᱭᱟᱜ ᱠᱟᱛᱷᱟ ᱵᱟᱠᱚ ᱢᱟᱱᱟᱣᱮᱫ ᱠᱟᱱᱟ, ᱡᱮᱞᱟ ᱵᱟᱞᱟ ᱥᱮ ᱪᱚᱯᱲᱟ ᱠᱚᱢᱤᱴᱤ, ᱛᱟᱦᱚᱞᱮ ᱳᱵᱷᱟᱨᱴᱮᱠ ᱠᱚ ᱠᱟᱛᱷᱟ ᱵᱟᱛᱨᱟᱭᱮᱫᱟ, ᱛᱚ ᱱᱩᱠᱩ ᱞᱮ ᱟᱲᱟᱜ ᱜᱤᱰᱤ ᱠᱟᱠᱚᱣᱟ᱾ ᱟᱫᱚ ᱟᱯᱮ ᱡᱩᱫᱤ ᱱᱚᱣᱟ ᱟᱲᱟᱜ ᱜᱤᱰᱤ ᱵᱟᱠᱷᱨᱟ ᱛᱮ ᱡᱩᱫᱤ ᱡᱟᱦᱟᱱᱟᱜ ᱯᱮ ᱮᱢᱚᱜᱼᱟ, ᱛᱟᱦᱚᱞᱮ ᱱᱚᱰᱮ ᱠᱷᱚᱱ ᱟᱞᱮᱭᱟᱜ ᱵᱮᱱᱟᱨ ᱴᱮᱱᱟᱨ ᱞᱮ ᱚᱪᱚᱜᱟ᱾ ᱟᱪᱪᱷᱟ᱾ ᱱᱚᱝᱠᱟ ᱦᱟᱸᱜ ᱦᱩᱭᱱᱟ᱾ ᱟᱫᱚ ᱢᱮᱱᱫᱟ, ᱴᱷᱤᱠ ᱜᱮᱭᱟ, ᱛᱟᱦᱚᱞᱮ ᱟᱯᱮ ᱛᱟᱦᱚᱞᱮ ᱚᱸᱰᱮ ᱠᱷᱚᱱ ᱯᱮ ᱚᱪᱚᱜ ᱫᱟᱲᱮᱭᱟᱠᱚ ᱠᱷᱟᱡ ᱢᱟ ᱵᱷᱟᱜᱮ ᱠᱟᱛᱷᱟ᱾ ᱛᱟᱦᱚᱞᱮ ᱪᱮᱫ ᱠᱟᱱ ᱛᱟᱯᱮᱭᱟ ᱰᱤᱢᱟᱱᱰ, ᱢᱟ ᱞᱟᱹᱭ ᱯᱮ᱾ ᱟᱫᱚ ᱢᱤᱫᱴᱮᱱ ᱚᱝᱠᱚ ᱨᱮ ᱦᱮᱡ ᱮᱱᱟ ᱟᱨᱠᱤ᱾ ᱟᱪᱪᱷᱟ, ᱢᱟᱱᱮ ᱚᱱᱟ ᱫᱚ ᱡᱳᱱᱟᱞ ᱠᱚᱢᱤᱴᱤ ᱥᱟᱶ? ᱦᱳᱭ, ᱡᱳᱱᱟᱞ ᱠᱚᱢᱤᱴᱤ ᱟᱨ ᱨᱟᱡᱽᱡᱚ ᱠᱚᱢᱤᱴᱤ᱾ ᱟᱪᱪᱷᱟ᱾ ᱟᱫᱚ ᱨᱟᱡᱽᱡᱚ ᱠᱚᱢᱤᱴᱤ ᱟᱨ ᱡᱮᱞᱟ ᱠᱚᱢᱤᱴᱤ ᱠᱷᱚᱱ ᱫᱚ ᱤᱧ ᱢᱚᱛᱚᱡ ᱜᱮ ᱢᱤᱱᱟᱹᱧᱟ, ᱡᱮᱦᱮᱛᱩ ᱩᱱᱠᱩ ᱥᱚᱸᱜᱮ ᱨᱩᱣᱟᱹᱲᱚᱜ ᱦᱩᱭᱩᱜᱚᱜ ᱛᱤᱧᱟᱹ ᱤᱧ ᱦᱚᱸ᱾ ᱦᱳᱭ, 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 ᱦᱳᱭ᱾ ᱟᱫᱚ ᱵᱟᱹᱠᱤ ᱦᱚᱲ ᱫᱚᱠᱚ ᱚᱪᱚᱜ ᱪᱟᱞᱟᱣ ᱪᱟᱵᱟᱣ ᱠᱟᱱᱟ ᱩᱱᱠᱩ ᱫᱚ᱾ ᱦᱳᱭ᱾ ᱟᱫᱚ ᱱᱚᱜᱼᱚᱭ ᱡᱮ ᱴᱟᱠᱟ ᱠᱚ ᱦᱟᱛ ᱠᱮᱫ, ᱱᱚᱣᱟ ᱴᱟᱠᱟ ᱦᱟᱛ ᱠᱟᱛᱮ ᱡᱳᱱᱟᱞ ᱠᱚᱢᱤᱴᱤ ᱮᱢᱚᱱ ᱠᱚ ᱱᱤᱨᱫᱮᱥ ᱠᱮᱫᱟ ᱡᱮ ᱚᱸᱰᱮ ᱡᱟᱦᱟᱸᱭ ᱠᱤᱱ ᱞᱤᱰ ᱮᱫ ᱠᱟᱱᱟ ᱵᱟᱨᱭᱟ ᱪᱚᱯᱲᱟ ᱨᱮ, ᱥᱚᱨᱠᱟᱨ ᱟᱨ ᱞᱚᱯᱥᱟ, ᱱᱩᱠᱤᱱ ᱫᱟᱞ ᱦᱚᱪᱚ ᱠᱤᱱ, ᱦᱟᱱᱠᱟ ᱜᱚᱡ ᱦᱚᱪᱚ ᱠᱤᱱ, ᱟᱭᱢᱟ ᱨᱚᱠᱚᱢ ᱱᱚᱝᱠᱟᱱᱟᱜ ᱠᱚ ᱢᱮᱱ ᱠᱮᱫᱟ᱾ ᱟᱫᱚ ᱡᱮᱦᱮᱛᱩ ᱩᱱᱠᱩ ᱥᱚᱸᱜᱮ ᱢᱤᱱᱟᱹᱧᱟ ᱟᱨ ᱩᱱᱠᱩ ᱢᱟ ᱵᱟᱹᱧ ᱞᱟᱹᱭ ᱨᱩᱣᱟᱹᱲ ᱫᱟᱲᱮᱭᱟᱠᱚ ᱠᱟᱱᱟ ᱚᱱᱟ ᱠᱚ ᱠᱟᱛᱷᱟ᱾ ᱦᱳᱭ, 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 ᱦᱳᱭ᱾ ᱟᱫᱚ ᱵᱟᱭᱯᱟᱥ ᱛᱮ ᱚᱱᱟ ᱠᱷᱚᱵᱚᱨ ᱥᱮᱴᱮᱨ ᱮᱱᱟ, ᱩᱱᱠᱩ ᱠᱚ ᱥᱟᱭᱤᱰ ᱮᱱᱟ, ᱩᱱᱠᱩ ᱫᱚ ᱰᱟᱦᱟᱨ ᱛᱮ ᱪᱟᱞᱟᱣ ᱛᱚ ᱟᱯᱮ ᱠᱚ ᱠᱤᱰᱱᱟᱯ ᱫᱟᱲᱮᱭᱟᱯᱮᱭᱟ, ᱱᱚᱝᱠᱟᱱᱟᱜ ᱡᱳᱱᱟᱞ ᱦᱟᱸᱜ ᱠᱚ ᱱᱤᱨᱫᱮᱥᱮᱫ ᱠᱟᱱᱟ᱾ ᱟᱫᱚ ᱱᱩᱠᱩ ᱡᱟᱦᱟᱸ ᱞᱮᱠᱟᱛᱮ ᱞᱮᱯᱷᱴ ᱨᱟᱭᱤᱴ ᱠᱷᱚᱵᱚᱨ ᱥᱮᱴᱮᱨ ᱮᱱᱟ ᱚᱸᱰᱮ᱾ ᱟᱪᱪᱷᱟ, ᱟᱪᱪᱷᱟ᱾ ᱟᱫᱚ ᱱᱩᱠᱩ ᱠᱚ ᱥᱟᱭᱤᱰ ᱮᱱᱟ ᱠᱚ᱾ ᱟᱫᱚ ᱱᱚᱜᱼᱚᱭ ᱡᱮ ᱴᱟᱠᱟ ᱠᱚ ᱦᱟᱛ ᱠᱮᱫ, ᱢᱤᱫᱴᱟᱝ ᱚᱝᱠᱚ, ᱚᱱᱟ ᱚᱝᱠᱚ ᱨᱮ ᱟᱪᱪᱷᱟ, ᱚᱱᱟ ᱛᱤᱱᱟᱹᱜ ᱜᱟᱱ ᱴᱟᱠᱟ ᱦᱩᱭ ᱫᱟᱲᱮᱭᱟᱜᱼᱟ ᱚᱱᱟ ᱫᱚ? ᱴᱟᱠᱟ ᱫᱚ ᱱᱚᱝᱠᱟ ᱠᱟᱱᱟ, ᱞᱚᱜᱚᱫ 10 ᱞᱟᱠᱷ ᱦᱟᱛ ᱦᱩᱭ ᱠᱟᱱᱟ ᱟᱨ ᱪᱮᱠ ᱛᱮ 60 ᱞᱟᱠᱷ ᱦᱟᱛ ᱦᱩᱭ ᱠᱟᱱᱟ᱾ ᱟᱪᱪᱷᱟ᱾ ᱟᱫᱚ ᱱᱚᱣᱟ ᱴᱟᱠᱟ ᱫᱚ ᱛᱟᱦᱚᱞᱮ ᱠᱚ ᱪᱤᱠᱟᱹᱭᱟ ᱯᱮ? ᱱᱚᱣᱟ ᱴᱟᱠᱟ ᱤᱧ ᱫᱚ ᱯᱨᱚᱥᱱᱚᱧ ᱨᱟᱠᱟᱵ ᱠᱮᱫᱟ, ᱱᱚᱣᱟ ᱴᱟᱠᱟ ᱫᱚ ᱪᱤᱠᱟᱹᱭ ᱦᱩᱭᱩᱜᱼᱟ ᱛᱟᱦᱚᱞᱮ? ᱟᱪᱪᱷᱟ᱾ ᱟᱫᱚ ᱱᱚᱰᱮ ᱩᱛᱛᱚᱨ ᱵᱚᱝᱜᱚ ᱨᱮ ᱡᱮᱦᱮᱛᱩ ᱯᱩᱱᱭᱟ ᱡᱮᱞᱟ ᱠᱚ ᱦᱩᱭ ᱠᱟᱱᱟ, ᱟᱱᱫᱳᱞᱚᱱ ᱠᱚ ᱜᱚᱲᱚ ᱠᱟᱱᱟ, ᱯᱩᱱᱭᱟ ᱡᱮᱞᱟ ᱢᱟᱯᱷᱤᱠ, ᱟᱨ ᱱᱤᱭᱟᱹ ᱫᱚ ᱦᱟᱹᱴᱤᱧᱚᱜ ᱢᱟ ᱡᱮᱞᱟ ᱠᱚᱢᱤᱴᱤᱭᱟᱜ ᱯᱷᱟᱱᱰ ᱨᱮ᱾ ᱟᱪᱪᱷᱟ᱾ ᱟᱫᱚ ᱱᱩᱠᱩ ᱠᱚ ᱢᱮᱱ ᱠᱮᱫᱟ, ᱚᱱᱠᱟ ᱫᱚ ᱦᱟᱹᱴᱤᱧ ᱵᱟᱝ ᱦᱩᱭᱩᱜᱼᱟ, ᱱᱚᱣᱟ ᱫᱚ ᱛᱤᱱᱟᱹᱜ ᱦᱚᱲ ᱱᱚᱰᱮ ᱯᱨᱮᱡᱮᱱᱴ ᱢᱮᱱᱟᱜ ᱵᱚᱱᱟ, ᱤᱱᱟᱹᱜ ᱦᱚᱲ ᱵᱚᱱ ᱦᱟᱹᱴᱤᱧ ᱡᱚᱱᱚᱜᱼᱟ᱾ ᱟᱪᱪᱷᱟ, ᱟᱪᱪᱷᱟ᱾ ᱟᱫᱚ ᱤᱧ ᱡᱚᱠᱷᱚᱱ ᱤᱧ ᱟᱯᱚᱛᱛᱤᱧ ᱨᱟᱠᱟᱵ ᱠᱮᱫᱟ, ᱛᱟᱦᱚᱞᱮ ᱚᱱᱠᱟ ᱦᱩᱭᱩᱜ ᱠᱷᱟᱱ, ᱛᱟᱦᱚᱞᱮ ᱤᱧ ᱨᱮᱱ ᱡᱮᱞᱟ ᱠᱚᱢᱤᱴᱤ ᱫᱚ ᱪᱮᱫᱟᱜ ᱯᱮ ᱩᱰᱩᱠ ᱜᱤᱰᱤ ᱠᱟᱜ ᱠᱚᱣᱟ, ᱪᱮᱫᱟᱜ ᱯᱮ ᱞᱟᱜᱟ ᱠᱮᱫ ᱠᱚᱣᱟ, ᱪᱟᱞᱟᱣ ᱱᱟᱠᱚ? ᱱᱩᱠᱩ ᱦᱚᱸ ᱯᱮ ᱞᱟᱹᱭ ᱠᱮᱭᱟ ᱱᱚᱣᱟ ᱴᱟᱠᱟ ᱨᱮᱱᱟᱜ ᱠᱤᱥᱟᱹ᱾ ᱛᱟᱦᱚᱞᱮ ᱟᱞᱮ ᱡᱚᱛᱚ ᱦᱚᱲ ᱞᱮ ᱦᱟᱹᱴᱤᱧ ᱦᱩᱭ ᱠᱚᱜᱼᱟ ᱥᱮ ᱪᱤᱠᱟ ᱦᱩᱭ ᱠᱚᱜᱼᱟ, ᱱᱚᱣᱟ ᱫᱚ ᱡᱚᱛᱚ ᱦᱚᱲ ᱛᱟᱞᱟᱛᱮ ᱦᱩᱭ ᱠᱚᱜᱼᱟ᱾ ᱱᱤᱛᱚᱜ ᱤᱧ ᱢᱚᱛᱚᱧ ᱢᱤᱱᱟᱹᱧᱟ, ᱟᱨ ᱱᱚᱰᱮ ᱛᱤᱱᱟᱹᱜ ᱦᱚᱲ ᱢᱮᱱᱟᱜ ᱵᱚᱱᱟ, ᱤᱱᱟᱹᱜ ᱵᱚᱱ ᱦᱟᱹᱴᱤᱧ ᱡᱚᱱᱚᱜᱼᱟ᱾ ᱟᱫᱚ ᱡᱮᱞᱟ ᱠᱷᱚᱱ ᱤᱧ ᱢᱚᱛᱚᱧ ᱢᱤᱱᱟᱹᱧᱟ, ᱵᱟᱠᱚ ᱵᱟᱨᱦᱮ ᱡᱮᱞᱟ ᱢᱟᱞᱫᱟ ᱟᱨ ᱫᱚᱠᱠᱷᱤᱱ ᱫᱤᱱᱟᱡᱽᱯᱩᱨ ᱥᱮᱫ, ᱚᱱᱛᱮ ᱠᱷᱚᱱ ᱟᱠᱚ ᱟᱴ ᱡᱚᱱ ᱢᱮᱱᱟᱜ ᱠᱚᱣᱟ᱾ ᱟᱫᱚ ᱱᱚᱣᱟ ᱟᱞᱮ ᱩᱛᱛᱚᱨ ᱫᱤᱱᱟᱡᱽᱯᱩᱨ ᱠᱷᱚᱱ ᱴᱟᱠᱟ ᱯᱮ ᱤᱫᱤᱭᱟ, ᱟᱨ ᱩᱛᱛᱚᱨ ᱫᱤᱱᱟᱡᱽᱯᱩᱨ ᱨᱮ ᱡᱟᱦᱟᱸᱭ ᱡᱮᱦᱮᱛᱩ ᱟᱱᱫᱳᱞᱚᱱ ᱪᱟᱞᱟᱜ ᱠᱟᱱᱟ, ᱩᱱᱠᱩ ᱜᱮ ᱵᱟᱠᱚ ᱧᱟᱢᱟ, ᱱᱚᱣᱟ ᱢᱟ ᱴᱷᱤᱠ ᱵᱟᱭ ᱦᱩᱭᱩᱜᱚᱜ ᱠᱟᱱᱟ᱾ ᱮᱠᱫᱚᱢ, ᱮᱠᱫᱚᱢ᱾ ᱢᱟ ᱪᱮᱫ ᱯᱮ ᱪᱤᱠᱟᱹᱭᱟ ᱵᱟᱯᱮ ᱪᱤᱠᱟᱹᱭᱟ, ᱤᱧ ᱟᱨ ᱵᱟᱹᱱᱩᱧᱟ ᱚᱱᱟ ᱴᱟᱠᱟ ᱯᱤᱪᱷᱚᱱ ᱨᱮ, ᱟᱯᱮ ᱪᱮᱫ ᱞᱮᱠᱟ ᱯᱮ ᱥᱚᱢᱟᱫᱷᱟᱱ ᱫᱟᱲᱮᱭᱟᱜᱼᱟ ᱪᱤᱠᱟᱹᱭ ᱯᱮ᱾ ᱟᱨ ᱤᱧ ᱴᱟᱠᱟ ᱦᱚᱸ ᱵᱟᱹᱧ ᱦᱟᱛᱟᱣᱟ, ᱟᱨ ᱞᱟᱹᱜᱤᱫ ᱦᱚᱸ ᱵᱟᱹᱱᱩᱧᱟ ᱤᱧ ᱫᱚ᱾ ᱟᱨ ᱱᱩᱠᱩ ᱦᱚᱲ ᱪᱮᱫ ᱞᱮᱠᱟ ᱠᱚ ᱟᱱᱫᱳᱞᱚᱱᱟ, ᱟᱞᱮ ᱡᱮᱞᱟ ᱨᱮ ᱪᱮᱫ ᱞᱮᱠᱟ ᱠᱚ ᱞᱟᱹᱭ ᱛᱟᱞᱮᱭᱟ ᱵᱞᱚᱠ ᱵᱟᱞᱟ, ᱤᱧ ᱫᱚ ᱚᱱᱟ ᱞᱮᱠᱟ ᱜᱮ ᱤᱧ ᱢᱤᱱᱟᱹᱧᱟ᱾ ᱟᱯᱮ ᱥᱟᱞᱟᱜ ᱫᱚ ᱟᱨ ᱵᱟᱹᱧ ᱪᱟᱞᱟᱣ ᱫᱟᱲᱮᱭᱟᱜ ᱠᱟᱱᱟ ᱴᱟᱠᱟ ᱠᱷᱟᱹᱛᱤᱨ ᱛᱮᱫᱚ᱾ ᱚᱱᱠᱟᱱᱟᱜ ᱢᱤᱫᱴᱟᱝ ᱰᱤᱥᱤᱥᱚᱱ᱾ ᱟᱫᱚ ᱦᱚᱸᱜᱼᱚᱭ ᱱᱤᱛᱚᱜ ᱡᱟᱦᱟᱸ ᱞᱮᱠᱟ ᱟᱯᱮ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱᱟᱜ ᱡᱷᱟᱱᱰᱟ ᱠᱚ ᱵᱟᱝ, ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱵᱟᱠᱚ ᱠᱟᱹᱢᱤ ᱦᱚᱪᱚ ᱟᱯᱮᱭᱟ, ᱟᱫᱚ ᱱᱚᱣᱟ ᱫᱚ ᱪᱮᱫ ᱠᱷᱟᱹᱛᱤᱨ ᱦᱩᱭᱱᱟ? ᱩᱱᱠᱩ ᱱᱚᱣᱟ ᱫᱚ ᱱᱚᱣᱟ ᱴᱟᱠᱟ ᱠᱷᱟᱹᱛᱤᱨ ᱜᱮ ᱦᱩᱭᱱᱟ᱾ ᱟᱫᱚ ᱤᱧ ᱴᱟᱠᱟ, ᱢᱟᱱᱮ ᱡᱟᱦᱟᱸ ᱴᱟᱠᱟ ᱠᱚ ᱦᱟᱛᱟᱣ ᱠᱟᱫᱟ, ᱴᱟᱠᱟ ᱦᱟᱛᱟᱣ ᱨᱮ ᱟᱯᱮ ᱥᱚᱢᱚᱨᱛᱷᱚᱱ ᱵᱟᱹᱱᱩᱜ ᱯᱮᱭᱟ? ᱦᱳᱭ, ᱴᱟᱠᱟ ᱦᱟᱛᱟᱣ ᱨᱮ ᱟᱞᱮ ᱥᱚᱢᱚᱨᱛᱷᱚᱱ ᱵᱟᱹᱱᱩᱜ ᱞᱮᱭᱟ, ᱟᱫᱚ ᱵᱟᱹᱱᱩᱜ ᱞᱮᱭᱟ᱾ ᱟᱫᱚ ᱤᱧ ᱫᱚ ᱡᱮᱦᱮᱛᱩ ᱡᱮᱞᱟ ᱯᱨᱮᱥᱤᱰᱮᱱᱴ ᱠᱟᱹᱱᱟᱹᱧ, ᱤᱧᱟᱹᱜ ᱜᱩᱱᱟᱹᱱ ᱱᱚᱣᱟ ᱠᱟᱱᱟ, ᱦᱚᱭᱛᱳ ᱱᱩᱠᱩ ᱤᱧ ᱦᱚᱭᱛᱳ ᱡᱚᱛᱚ ᱠᱷᱚᱵᱚᱨᱤᱧ ᱯᱟᱥ ᱫᱟᱲᱮᱭᱟᱜᱼᱟ, ᱚᱱᱟ ᱞᱟᱹᱜᱤᱫ ᱛᱮ ᱤᱧᱟᱹᱜ ᱛᱩᱲᱤ ᱜᱷᱩᱲᱤ ᱤᱧᱟᱹᱜ ᱦᱚᱸᱠᱚ ᱚᱪᱚᱜ ᱫᱤᱧ ᱠᱚ ᱪᱮᱥᱴᱟᱭᱮᱫᱟ᱾ ᱛᱚ ᱮᱴᱟᱜ ᱮᱴᱟᱜ ᱠᱚᱢᱤᱴᱤ ᱠᱚ ᱵᱮᱱᱟᱣ ᱜᱚᱫᱮᱜ ᱠᱟᱱᱟ ᱯᱩᱨᱟᱹ᱾ ᱟᱪᱪᱷᱟ, ᱟᱪᱪᱷᱟ, ᱟᱪᱪᱷᱟ᱾ ᱤᱧᱟᱹᱜ ᱜᱩᱱᱟᱹᱱ ᱫᱚ ᱱᱚᱣᱟᱭ ᱢᱮᱱᱮᱫ ᱠᱟᱱᱟ, ᱱᱚᱣᱟ ᱪᱷᱟᱲᱟ ᱫᱚ ᱠᱳᱭ ᱩᱫᱽᱫᱮᱥᱥᱚ ᱮᱴᱟᱜ ᱫᱚ ᱵᱟᱹᱱᱩᱜᱼᱟ᱾ ᱦᱳᱭ, ᱟᱫᱚ ᱱᱚᱰᱮ ᱢᱟ ᱟᱯᱮ ᱯᱮ ᱦᱚᱲ ᱧᱩᱛᱩᱢ ᱠᱚ ᱮᱢ ᱟᱠᱟᱫ ᱛᱟᱯᱮ, ᱡᱮᱢᱚᱱ ᱥᱚᱨᱠᱟᱨ ᱢᱩᱨᱢᱩ᱾ ᱦᱮᱸ, ᱱᱩᱠᱤᱱ ᱫᱚ ᱥᱟᱦᱮᱵᱽ ᱜᱮ ᱰᱤᱠᱞᱮᱭᱟᱨ ᱞᱮᱫᱟᱭ, ᱢᱮᱱᱠᱷᱟᱱ ᱤᱧ ᱫᱚ ᱚᱱᱟ ᱨᱮᱫᱚ ᱵᱟᱹᱧ ᱛᱟᱦᱮᱸ ᱠᱟᱱᱟ᱾ ᱟᱫᱚ ᱤᱧ ᱫᱚ ᱯᱚᱨᱮ ᱫᱚ ᱩᱱᱠᱩ ᱴᱟᱠᱟ ᱠᱚ ᱦᱟᱛ ᱟᱠᱟᱫ, ᱚᱱᱟ ᱯᱚᱨᱮ ᱡᱚᱠᱷᱚᱱ ᱱᱩᱠᱩ ᱚᱱᱟᱧ ᱞᱟᱹᱭ ᱢᱩᱪᱟᱹᱫ ᱟᱠᱚ, ᱤᱧ ᱫᱚ ᱴᱟᱠᱟ ᱥᱚᱸᱜᱮ ᱞᱮᱱᱟ ᱫᱮᱱᱟ ᱵᱟᱹᱱᱩᱜᱼᱟ, ᱟᱯᱮ ᱪᱮᱫ ᱯᱮ ᱪᱤᱠᱟᱹᱭᱟ? ᱛᱟᱦᱚᱞᱮ ᱱᱩᱠᱩ ᱠᱚ ᱵᱩᱡᱷᱟᱹᱣ ᱧᱟᱢ ᱠᱮᱫᱟ ᱦᱚᱭᱛᱳ, ᱴᱟᱠᱟ ᱢᱟᱵᱚᱱ ᱦᱟᱛ ᱠᱮᱫ ᱜᱮᱭᱟ, ᱟᱨ ᱴᱟᱠᱟ ᱢᱟᱵᱚᱱ, ᱱᱩᱭ ᱡᱩᱫᱤ ᱵᱟᱭ ᱥᱮᱞᱮᱫᱚᱜ ᱠᱷᱟᱡ ᱢᱟ ᱱᱩᱭ ᱢᱟ ᱠᱳᱱᱳ ᱠᱷᱚᱵᱚᱨ ᱢᱟ ᱦᱟᱱᱛᱮ ᱱᱟᱛᱮ ᱢᱟᱭ ᱞᱤᱠ ᱜᱮᱭᱟ᱾ ᱦᱳᱭ, ᱛᱟᱦᱚᱞᱮ ᱱᱩᱭ ᱠᱟᱛᱷᱟ ᱡᱟᱛᱮ ᱚᱠᱚᱭ ᱵᱟᱠᱚ ᱟᱸᱡᱚᱢ ᱢᱟ, ᱚᱱᱟ ᱞᱟᱹᱜᱤᱫ ᱛᱮ ᱱᱩᱭ ᱫᱚ ᱤᱧᱟᱹᱜ ᱜᱩᱱᱟᱹᱱ ᱫᱚ ᱤᱧ ᱫᱚᱠᱚ ᱚᱪᱚᱜ ᱤᱫᱤᱧ ᱠᱟᱱᱟ ᱱᱤᱛᱚᱜ ᱫᱚ᱾ ᱟᱪᱪᱷᱟ, ᱟᱪᱪᱷᱟ, ᱟᱪᱪᱷᱟ᱾ ᱟᱨ ᱱᱚᱣᱟ ᱜᱮ ᱥᱟᱦᱮᱵᱽ ᱴᱷᱮᱱ ᱠᱚ ᱱᱟᱹᱞᱤᱥᱮᱫ ᱠᱟᱱᱟ ᱡᱮ ᱱᱩᱭ ᱦᱚᱸ ᱟᱵᱚ ᱥᱮᱸᱜᱮᱞ ᱚᱵᱷᱤᱡᱟᱱ ᱨᱮᱱᱟᱜ ᱱᱤᱛᱤ ᱨᱚᱱᱚᱱᱤᱛᱤ ᱦᱟᱱᱟ ᱱᱚᱣᱟ ᱵᱟᱭ ᱢᱟᱱᱟᱣᱮᱫ ᱠᱟᱱᱟ, ᱱᱚᱣᱟ ᱞᱟᱹᱜᱤᱫ ᱛᱮ ᱱᱩᱭ ᱦᱚᱸ ᱪᱮᱛᱟᱱ ᱫᱚ ᱠᱚᱢᱯᱞᱮᱱ᱾ ᱦᱳᱭ, ᱟᱫᱚ ᱱᱤᱛᱚᱜ ᱢᱟ ᱟᱠᱚ ᱞᱮᱠᱟᱛᱮ ᱢᱟ ᱟᱢ ᱢᱟᱠᱚ ᱥᱚᱨᱟᱣᱮᱫ ᱢᱮᱭᱟ, ᱢᱮᱱᱠᱷᱟᱱ ᱟᱢ ᱢᱟ ᱥᱮᱸᱜᱮᱞ ᱚᱵᱷᱤᱡᱟᱱ ᱨᱮ ᱠᱟᱹᱢᱤᱭᱟᱹ ᱞᱮᱠᱟ ᱛᱮᱫᱚᱢ ᱛᱟᱦᱮᱱᱟ ᱥᱮ ᱵᱟᱝ? ᱟᱢᱟᱜ ᱢᱚᱱᱮ ᱪᱮᱫ ᱮ ᱞᱟᱹᱭᱟ? ᱤᱧ ᱫᱚ ᱥᱮᱸᱜᱮᱞ ᱚᱵᱷᱤᱡᱟᱱ ᱥᱟᱞᱟᱜ ᱠᱟᱹᱢᱤ ᱫᱚ ᱢᱤᱱᱟᱹᱧ ᱜᱮᱭᱟ ᱟᱨ ᱠᱟᱹᱢᱤ ᱜᱤᱭᱟᱹᱧ, ᱠᱟᱨᱚᱱ ᱱᱤᱛ ᱦᱚᱸ ᱤᱧ ᱥᱮᱫ ᱜᱮ ᱦᱚᱲ ᱫᱚ ᱥᱟᱸᱜᱮ ᱢᱮᱱᱟᱜ ᱠᱚᱣᱟ᱾ ᱟᱪᱪᱷᱟ, ᱟᱪᱪᱷᱟ᱾ ᱟᱫᱚ ᱥᱟᱦᱮᱵᱽ ᱴᱷᱮᱱ ᱚᱱᱟᱜᱮ ᱦᱚᱞᱟ ᱡᱩᱢ ᱢᱤᱴᱤᱝ ᱛᱟᱞᱟᱛᱮ ᱟᱞᱮᱨᱮᱱ ᱪᱚᱯᱲᱟ ᱵᱞᱚᱠ ᱨᱮᱱ ᱯᱨᱮᱥᱤᱰᱮᱱᱴ ᱩᱱᱤᱭ ᱞᱟᱹᱭ ᱟᱠᱟᱫ ᱛᱟᱞᱮ, ᱢᱮᱛᱟ ᱠᱚ ᱫᱤᱞᱟ, "ᱥᱟᱵ ᱱᱚᱣᱟᱢ ᱵᱤᱪᱟᱹᱨ ᱛᱟᱞᱮᱭᱟ ᱥᱮ ᱵᱟᱝ, ᱠᱟᱹᱢᱤ ᱦᱚᱪᱚ ᱞᱮᱭᱟ ᱥᱮ ᱵᱟᱝ ᱠᱟᱹᱢᱤ ᱦᱚᱪᱚ ᱞᱮᱭᱟ, ᱱᱚᱣᱟ ᱢᱟ ᱢᱤᱫ ᱵᱟᱨ ᱫᱤᱱ ᱛᱮ ᱞᱟᱹᱭ ᱟᱞᱮ ᱢᱮ᱾" ᱟᱪᱪᱷᱟ, ᱟᱨ ᱵᱟᱝᱠᱷᱟᱱ ᱛᱤᱦᱤᱧ ᱡᱟᱦᱟᱸ ᱡᱮᱵᱷᱟᱵᱮ ᱡᱳᱱᱟᱞ ᱠᱚᱢᱤᱴᱤ ᱟᱞᱮ ᱪᱮᱛᱟᱱ ᱨᱮ ᱱᱤᱨᱫᱮᱥᱮᱫ ᱠᱟᱱᱟ ᱚᱸᱰᱮᱱ ᱠᱚ ᱦᱚᱲ ᱪᱮᱛᱟᱱ ᱨᱮ ᱫᱟᱞ ᱛᱚᱞ ᱦᱚᱪᱚ ᱠᱚᱨᱮᱱᱟᱜ, ᱮᱵᱚᱝ ᱚᱸᱰᱮ ᱠᱚ ᱫᱟᱞ ᱛᱚᱞ ᱟᱠᱟᱫ ᱠᱚᱣᱟ ᱠᱚ 4 ᱛᱟᱹᱨᱤᱠᱷ, ᱵᱟᱨ ᱯᱮ ᱦᱚᱲ ᱦᱟᱥᱯᱟᱛᱟᱞ ᱨᱮ ᱵᱷᱚᱨᱛᱤ ᱢᱮᱱᱟᱜ ᱠᱚᱣᱟ ᱱᱤᱛᱚᱜ᱾ ᱟᱫᱚ ᱱᱚᱣᱟ ᱡᱩᱫᱤ ᱟᱢ ᱵᱟᱢ ᱞᱟᱹᱭ ᱟᱞᱮᱭᱟ ᱟᱨ ᱟᱢ ᱡᱷᱟᱰᱟ ᱡᱩᱫᱤ ᱵᱟᱢ ᱵᱮᱵᱚᱦᱟᱨ ᱦᱚᱪᱚ ᱞᱮᱭᱟ, ᱛᱟᱦᱚᱞᱮ ᱠᱷᱟᱱ ᱢᱟ ᱟᱞᱮ ᱮᱴᱟᱜ ᱥᱮᱫ ᱪᱟᱞᱟᱜ ᱞᱟᱜᱟᱣ ᱞᱮᱭᱟ ᱵᱟ ᱟᱞᱮ ᱛᱮ ᱠᱚᱢᱤᱴᱤ ᱵᱮᱱᱟᱣ ᱞᱟᱜᱟᱣ ᱞᱮᱭᱟ᱾ ᱡᱩᱫᱤ ᱡᱳᱨ ᱠᱟᱛᱮ ᱢᱟ ᱟᱢᱟᱜ ᱵᱟᱞᱮ ᱠᱟᱹᱢᱤ ᱫᱟᱲᱮᱭᱟᱜᱼᱟ ᱛᱚ᱾ ᱛᱚᱵᱮ ᱟᱞᱮ ᱟᱢᱟᱜ ᱟᱫᱚᱨᱥᱚ ᱟᱞᱮ ᱞᱮ ᱠᱩᱥᱤᱭᱟᱜ ᱠᱟᱱᱟ, ᱚᱱᱟ ᱨᱮᱜᱮ ᱞᱮ ᱠᱟᱹᱢᱤᱭᱟ᱾ ᱟᱢ ᱪᱮᱫ ᱮᱢ ᱞᱟᱹᱭᱮᱫ ᱠᱟᱱᱟ, ᱟᱹᱰᱤ ᱩᱥᱟᱹᱨᱟ ᱞᱟᱹᱭ ᱨᱩᱣᱟᱹᱲ ᱟᱞᱮ ᱢᱮ ᱢᱟ᱾ ᱱᱤᱱᱟᱹᱜ ᱫᱷᱟᱹᱵᱤᱡ ᱜᱮ ᱜᱟᱞᱢᱟᱨᱟᱣ ᱢᱮᱱᱟᱜ ᱟᱠᱟᱫᱟ᱾ ᱟᱪᱪᱷᱟ, ᱟᱪᱪᱷᱟ᱾ ᱟᱫᱚ ᱜᱚᱢᱠᱮ, ᱞᱟᱹᱭᱮᱫ ᱛᱟᱦᱮᱱ ᱟᱫᱚ ᱱᱚᱜᱼᱚᱭ ᱡᱮ ᱱᱚᱣᱟ ᱡᱟᱦᱟᱸ ᱟᱹᱵᱤᱱᱟᱜ ᱱᱚᱣᱟ ᱥᱚᱨᱟᱣ ᱟᱠᱟᱫ ᱵᱤᱱᱟ ᱠᱚ, ᱟᱫᱚ ᱱᱚᱣᱟ ᱠᱚ ᱤᱫᱤ ᱠᱟᱛᱮ ᱜᱮ ᱟᱹᱞᱤᱧ ᱤᱭᱩᱴᱤᱭᱩᱵ ᱨᱮᱞᱤᱧ ᱮᱢ ᱫᱟᱲᱮᱭᱟᱜᱼᱟ ᱡᱮ ᱱᱤᱝᱠᱟᱹ ᱱᱚᱣᱟ ᱟᱯᱮ ᱡᱟᱦᱟᱸ ᱥᱚᱢᱚᱥᱥᱟ ᱚᱱᱟ ᱠᱚ ᱥᱮ ᱮᱢ ᱵᱟᱝ ᱜᱟᱱᱚᱜᱼᱟ ᱚᱱᱠᱟᱱᱟᱜ? ᱦᱮᱸ, ᱮᱢ ᱫᱟᱲᱮᱭᱟᱜᱼᱟ ᱵᱮᱱ᱾ ᱟᱞᱮ ᱢᱟ ᱞᱮ ᱚᱞᱨᱮᱰᱤ ᱞᱮ ᱮᱢ ᱟᱠᱟᱫᱼᱟ, ᱟᱞᱮ ᱵᱮᱠᱛᱤᱜᱚᱛᱚ ᱵᱷᱟᱵᱽ ᱛᱮᱦᱚᱸ ᱞᱮ ᱮᱢᱮᱫ ᱠᱟᱱ ᱜᱮᱭᱟᱞᱮ᱾ ᱟᱪᱪᱷᱟ, ᱟᱫᱚ ᱚᱠᱟ ᱪᱮᱱᱮᱞ ᱨᱮᱵᱤᱱ ᱮᱢ ᱟᱠᱟᱫᱟ ᱟᱹᱵᱤᱱ ᱫᱚ? ᱦᱮᱸ? ᱞᱟᱹᱭᱫᱟᱹᱧ, ᱚᱠᱟ ᱪᱮᱱᱮᱞ ᱨᱮᱵᱤᱱ ᱮᱢ ᱟᱠᱟᱫᱟ ᱟᱹᱵᱤᱱ ᱫᱚ? ᱚᱱᱟ ᱪᱮᱱᱮᱞ ᱫᱚ ᱢᱤᱫᱴᱟᱝ ᱢᱮᱱᱟᱜᱼᱟ, ᱣᱟᱨᱞᱰ ᱯᱷᱳᱠᱟᱥ ᱨᱮ ᱢᱤᱫᱴᱟᱝ ᱢᱮᱱᱟᱜᱼᱟ, ᱟᱨ ᱢᱤᱫᱴᱟᱝ ᱪᱮᱱᱮᱞ, ᱪᱮᱫ ᱪᱮᱱᱮᱞ ᱠᱟᱱᱟ ᱱᱚᱝᱠᱟ, ᱵᱟᱨᱭᱟ ᱤᱭᱩᱴᱤᱭᱩᱵ ᱪᱮᱱᱮᱞ ᱠᱷᱚᱱ ᱚᱸᱰᱮ ᱠᱷᱚᱵᱚᱨ ᱠᱚᱫᱚᱞᱮ ᱩᱪᱷᱟᱹᱱᱮᱫ ᱠᱟᱱᱟ, ᱥᱮ ᱦᱳᱣᱟᱴᱥᱚᱯ, ᱯᱷᱮᱥᱵᱩᱠ ᱛᱟᱞᱟ ᱛᱮᱦᱚᱸ ᱠᱚᱞᱮ ᱚᱞ ᱠᱩᱞᱮᱫ ᱠᱟᱱᱟ᱾ ᱦᱳᱭ, ᱟᱫᱚ ᱚᱱᱟ ᱠᱟᱛᱷᱟ ᱫᱚ ᱱᱤᱭᱟᱹ ᱠᱟᱱᱟ, ᱟᱨ ᱢᱤᱫᱴᱟᱝ ᱚᱱᱮ ᱱᱚᱰᱮᱱᱟᱜ, ᱚᱱᱟ 4 ᱱᱚᱢᱵᱚᱨ, 5 ᱱᱚᱢᱵᱚᱨ ᱯᱚᱭᱮᱱᱴ ᱨᱮ ᱱᱚᱣᱟ ᱦᱚᱸᱠᱚ ᱚᱞ ᱟᱠᱟᱫᱟ ᱡᱮ এই জন্য জনসাধারণ মিডিয়া, সোশ্যাল মিডিয়া, ইউটিউবার ইত্যাদি যদি উপরোক্ত তিনজনের ক্রিয়াকলাপকে সহযোগিতা করেন, তাহলে তার জন্য তারাই দায়ী থাকবে। ᱢᱤᱫᱴᱟᱝ ᱠᱟᱛᱷᱟ ᱠᱚ ᱚᱞ ᱟᱠᱟᱫᱟ᱾ ᱦᱳᱭ᱾ ᱚᱱᱟ ᱞᱮᱠᱟᱛᱮ ᱢᱟ ᱟᱵᱮᱱ ᱟᱭᱢᱟ ᱛᱟᱦᱚᱞᱮ ᱟᱹᱞᱤᱧᱟᱜ ᱠᱷᱚᱵᱚᱨᱮᱢ ᱩᱰᱩᱠ ᱠᱷᱟᱡ ᱢᱟ ᱟᱵᱮᱱ ᱪᱮᱛᱟᱱ ᱨᱮᱦᱚᱸ ᱠᱚ ᱱᱚᱝᱠᱟ ᱱᱚᱡᱟᱨᱤᱭᱟ᱾ ᱦᱳᱭ, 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 ᱱᱤᱭᱟᱹ ᱢᱟ ᱤᱭᱟᱹᱜ ᱠᱟᱱ ᱜᱮᱭᱟ, ᱢᱮᱱᱠᱷᱟᱱ ᱡᱟᱦᱟᱸ ᱥᱟᱹᱨᱤ ᱠᱟᱱᱟ, ᱥᱟᱹᱨᱤᱭᱟᱜ ᱢᱟ ᱥᱟᱢᱟᱝ ᱨᱮ ᱦᱮᱡ ᱫᱚᱨᱠᱟᱨ ᱠᱟᱱᱟ, ᱥᱮ ᱪᱮᱫ ᱞᱮᱠᱟ ᱵᱤᱱ ᱞᱟᱹᱭ ᱫᱟᱵᱤᱱ? ᱦᱳᱭ, ᱦᱳᱭ, ᱟᱹᱞᱤᱧ ᱚᱵᱚᱥᱥᱳᱭ ᱚᱱᱟ ᱢᱟ ᱥᱟᱹᱨᱤ ᱢᱟ ᱩᱰᱩᱠᱚᱜ ᱫᱚᱨᱠᱟᱨ ᱠᱟᱱᱟ᱾ ᱟᱨ ᱥᱟᱹᱨᱤ ᱡᱩᱫᱤ ᱵᱟᱝ ᱩᱰᱩᱠᱚᱜᱼᱟ, ᱛᱟᱦᱚᱞᱮ ᱢᱤᱫ ᱥᱨᱮᱱᱤ ᱦᱚᱲ ᱟᱵᱚ ᱵᱚᱱ ᱥᱟᱥᱚᱱ ᱠᱚᱣᱟ᱾ ᱟᱵᱚ ᱢᱟ ᱢᱤᱫᱴᱟᱝ ᱦᱚᱲ ᱥᱩᱵᱤᱫᱷᱟ ᱮᱢ ᱞᱟᱹᱜᱤᱫ ᱛᱮ ᱥᱚᱝᱜᱚᱴᱷᱚᱱ᱾ ᱟᱨ ᱟᱵᱚ ᱜᱮ ᱡᱩᱫᱤ ᱟᱵᱚᱨᱮᱱ ᱦᱚᱲ ᱥᱟᱥᱚᱱ ᱞᱟᱹᱜᱤᱫ ᱵᱚᱱ ᱠᱟᱹᱢᱤ ᱵᱚᱱ ᱪᱷᱩᱴᱟᱹᱣᱟ, ᱛᱟᱦᱚᱞᱮ ᱠᱷᱟᱡ ᱫᱚ ᱚᱠᱚᱭ ᱴᱷᱮᱱ ᱠᱚ ᱟᱥᱨᱚᱭ ᱛᱟᱵᱚᱱᱟ ᱟᱵᱚᱨᱮᱱ ᱦᱚᱲ ᱫᱚ? ᱮᱠᱫᱚᱢ ᱵᱟᱝ, ᱵᱟᱝ᱾ ᱦᱳᱭ ᱜᱚᱢᱠᱮ, ᱟᱪᱪᱷᱟ, ᱚᱱᱟ ᱞᱟᱹᱭᱮᱫ ᱛᱟᱦᱮᱸᱫ, ᱴᱟᱠᱟ ᱴᱳᱴᱟᱞ ᱛᱤᱱᱟᱹᱜ ᱦᱩᱭ ᱞᱮᱱᱟ ᱴᱟᱠᱟ ᱫᱚ, ᱚᱱᱟ ᱫᱚ ᱡᱟᱦᱟᱸ ᱠᱚ ᱦᱟᱛᱟᱣ ᱠᱮᱫᱟ? ᱴᱟᱠᱟ ᱫᱚ ᱱᱚᱜᱚᱫ 10 ᱞᱟᱠᱷ ᱦᱟᱛᱟᱣ ᱦᱩᱭ ᱠᱟᱱᱟ, ᱪᱮᱠ ᱫᱚ 60 ᱞᱟᱠᱷ ᱦᱟᱛᱟᱣ ᱦᱩᱭ ᱠᱟᱱᱟ᱾ ᱟᱪᱪᱷᱟ, ᱟᱪᱪᱷᱟ, ᱢᱟᱱᱮ 10 ᱞᱟᱠᱷ 60 ᱦᱟᱡᱟᱨ? ᱵᱟᱝ, 10 ᱞᱟᱠᱷ ᱫᱚ ᱠᱮᱥ ᱛᱮ ᱦᱟᱛᱟᱣ ᱦᱩᱭ ᱠᱟᱱᱟ᱾ ᱦᱮᱸ, ᱦᱮᱸ, ᱚᱱᱟᱴᱟᱜ ᱜᱮ᱾ ᱦᱳᱭ, ᱟᱨ 60 ᱞᱟᱠᱷ ᱫᱚ ᱪᱮᱠ ᱠᱟᱱᱟ᱾ ᱦᱮᱸ, 60 ᱞᱟᱠᱷ ᱫᱚ ᱪᱮᱠ ᱠᱟᱱᱟ, 60 ᱞᱟᱠᱷ᱾ ᱟᱪᱪᱷᱟ, ᱟᱪᱪᱷᱟ᱾ ᱴᱳᱴᱟᱞ ᱢᱟᱱᱮ 70 ᱞᱟᱠᱷ, ᱟᱪᱪᱷᱟ᱾ ᱟᱪᱪᱷᱟ, ᱚᱱᱟ ᱫᱚ ᱚᱱᱟ ᱡᱟᱦᱟᱸ, ᱚᱱᱟ ᱫᱚ ᱚᱱᱟ ᱪᱮᱫ ᱵᱟᱠᱷᱨᱟᱴᱟᱜ ᱛᱟᱦᱮᱸ ᱠᱟᱱᱟ, ᱚᱱᱟ ᱡᱟᱦᱟᱸ ᱴᱷᱮᱱ ᱠᱷᱚᱱᱟᱜ ᱚᱱᱟ ᱯᱚᱭᱥᱟᱴᱟᱜ ᱦᱟᱛ ᱮᱱᱟ, ᱚᱱᱟ ᱫᱚ? ᱚᱱᱟ ᱫᱚ ᱪᱮᱫ ᱵᱟᱠᱷᱨᱟ ᱛᱮ ᱚᱱᱟ ᱫᱚ? ᱱᱚᱣᱟ ᱫᱚ ᱦᱩᱭᱩᱜ ᱠᱟᱱᱟ, ᱱᱩᱠᱩ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱡᱟᱦᱟᱸᱭ ᱠᱟᱹᱢᱤᱭᱟᱹ ᱠᱚ, ᱥᱮ ᱚᱸᱰᱮ ᱠᱚ ᱟᱹᱫᱤᱵᱟᱹᱥᱤ ᱡᱟᱦᱟᱸ ᱪᱟ ᱵᱟᱜᱟᱱ ᱨᱮ ᱢᱮᱱᱟᱜ ᱠᱚ, ᱱᱩᱠᱩ ᱦᱚᱲ ᱪᱮᱛᱟᱱ ᱟᱯᱮ ᱡᱩᱫᱤ ᱫᱟᱞ ᱛᱚᱞ ᱯᱮ ᱮᱦᱚᱵ ᱨᱮᱦᱚᱸ, ᱟᱞᱮ ᱫᱚ ᱚᱸᱰᱮ ᱡᱟᱦᱟᱸ ᱵᱮᱱᱟᱨ, ᱟᱞᱮᱭᱟᱜ ᱵᱮᱱᱟᱨ ᱥᱟᱢᱟᱝ ᱠᱟᱛᱮ ᱩᱱᱠᱩ ᱦᱚᱲ ᱠᱚ ᱵᱟᱧᱪᱟᱣ ᱟᱠᱟᱱᱟ, ᱟᱥᱨᱚᱭ ᱠᱚ ᱦᱟᱛ ᱟᱠᱟᱫ, ᱱᱤᱛᱚᱜ ᱫᱚ ᱚᱸᱰᱮ ᱠᱷᱚᱱ ᱟᱞᱮᱭᱟᱜ ᱵᱮᱱᱟᱨ ᱞᱮ ᱚᱪᱚᱜᱟ᱾ ᱟᱨ ᱚᱪᱚᱜ ᱠᱟᱛᱮ ᱟᱯᱮ ᱯᱮ ᱫᱟᱞ ᱠᱚᱣᱟ ᱥᱮ ᱯᱮ ᱛᱚᱞ ᱠᱚᱣᱟ ᱥᱮ ᱯᱮ ᱪᱮᱫ ᱞᱮᱠᱟ ᱠᱚᱣᱟ, ᱚᱱᱟ ᱪᱮᱛᱟᱱ ᱛᱮ ᱟᱞᱮ ᱫᱚ ᱟᱨ ᱟᱱᱫᱳᱞᱚᱱ ᱵᱟᱞᱮ ᱟᱹᱜᱩᱭᱟ᱾ ᱥᱮᱸᱜᱮᱞ ᱚᱵᱷᱤᱡᱟᱱ᱾ ᱟᱪᱪᱷᱟ, ᱟᱪᱪᱷᱟ᱾ ᱚᱱᱟ ᱫᱚ ᱚᱠᱟ ᱡᱟᱭᱜᱟ? ᱦᱮᱸ, ᱯᱨᱚᱯᱟᱨ ᱨᱮ ᱚᱱᱟ ᱫᱚ ᱚᱠᱟ ᱡᱟᱭᱜᱟ ᱨᱮᱱ ᱦᱚᱲ ᱠᱟᱱᱟ ᱠᱚ ᱩᱱᱠᱩ ᱫᱚ? ᱚᱱᱟ ᱯᱨᱚᱯᱟᱨ ᱫᱚ ᱩᱛᱛᱚᱨ ᱫᱤᱱᱟᱡᱽᱯᱩᱨ ᱨᱮᱱ ᱠᱟᱱ ᱜᱮᱭᱟ ᱠᱚ, ᱦᱟᱸᱰᱮ ᱱᱟᱰᱮᱱ ᱠᱚ, ᱪᱚᱯᱲᱟ ᱵᱞᱚᱠ ᱨᱮᱱ ᱜᱮ, ᱠᱤᱪᱷᱩ ᱫᱚ ᱤᱥᱞᱟᱢᱯᱩᱨ, ᱜᱳᱣᱟᱞᱯᱩᱠᱩᱨ, ᱱᱚᱝᱠᱟ ᱩᱛᱛᱚᱨ ᱫᱤᱱᱟᱡᱽᱯᱩᱨ ᱨᱮᱱ ᱜᱮ ᱟᱨᱠᱤ᱾ ᱢᱟᱱᱮ ᱚᱸᱰᱮ ᱩᱱᱠᱩ ᱠᱤ ᱡᱟᱦᱟᱱᱟᱜ ᱜᱮ ᱡᱟᱭᱜᱟ ᱢᱟᱭᱜᱟ ᱜᱷᱮᱨᱟᱣ ᱠᱟᱛᱮ ᱦᱮᱱᱟᱜ ᱠᱚᱣᱟ ᱥᱮ ᱪᱮᱫ ᱞᱮᱠᱟ ᱡᱟᱦᱟᱱᱟᱜ? ᱦᱮᱸ, ᱩᱱᱠᱩ ᱫᱚ ᱪᱟ ᱵᱟᱜᱟᱱ ᱮᱨᱤᱭᱟ ᱨᱮ, 100 ᱮᱠᱚᱨ ᱪᱟ ᱵᱟᱜᱟᱱ ᱮᱨᱤᱭᱟ ᱨᱮ ᱩᱱᱠᱩ ᱫᱚ ᱚᱲᱟᱜ ᱠᱟᱛᱮ ᱢᱮᱱᱟᱜ ᱠᱚᱣᱟ ᱱᱤᱛᱚᱜ᱾ ᱟᱪᱪᱷᱟ, ᱡᱟᱛᱮ ᱚᱸᱰᱮ ᱠᱷᱚᱱᱟᱜ ᱠᱚ ᱥᱚᱨᱟᱜ ᱢᱟᱠᱚ ᱥᱮ ᱞᱮᱠᱟ? ᱦᱳᱭ, ᱦᱳᱭ, ᱚᱸᱰᱮ ᱥᱚᱨᱟᱣ ᱠᱚ ᱞᱟᱹᱜᱤᱫ ᱛᱮ ᱱᱚᱝᱠᱟᱱᱟᱜ ᱫᱤᱠᱩ ᱥᱚᱦᱚᱡᱳᱜᱤᱛᱟ ᱧᱟᱢ ᱦᱚᱪᱚ ᱠᱚ ᱞᱟᱹᱜᱤᱫ ᱛᱮ, ᱜᱚᱲᱚ ᱠᱚ ᱞᱟᱹᱜᱤᱫ ᱛᱮ ᱱᱚᱣᱟ ᱴᱟᱠᱟ ᱫᱚ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ ᱜᱚᱢᱠᱮ, ᱟᱨ ᱛᱟᱭᱱᱚᱢ ᱫᱟᱨᱟᱢ ᱱᱤᱝᱠᱟ ᱟᱨᱦᱚᱸ ᱡᱟᱦᱟᱱᱟᱜ ᱡᱩᱫᱤ ᱵᱟᱲᱟᱭ ᱛᱮᱱᱟᱜ ᱛᱟᱦᱮᱱ ᱠᱷᱟᱱ, ᱱᱚᱣᱟ ᱠᱚ ᱤᱫᱤ ᱠᱟᱛᱮ ᱞᱤᱧ ᱯᱷᱳᱱ ᱟᱵᱤᱱᱟ, ᱦᱮᱸ ᱥᱮ? ᱴᱷᱤᱠ, ᱴᱷᱤᱠ᱾ ᱴᱷᱤᱠ ᱜᱮᱭᱟ, ᱴᱷᱤᱠ ᱜᱮᱭᱟ, ᱢᱟ᱾ ᱴᱷᱤᱠ ᱜᱮᱭᱟ, ᱢᱟ, ᱡᱚᱦᱟᱨ ᱜᱮ᱾ ᱡᱚᱦᱟᱨ ᱜᱮ, ᱦᱮᱸ᱾